ᱥᱟᱱᱟᱢ ᱠᱚ ᱡᱚᱦᱟᱨ᱾ ᱟᱯᱮ ᱯᱮ ᱧᱮᱞᱮᱫ ᱱᱚᱣᱟ ᱥᱟᱨᱱᱟ ᱟᱹᱨᱥᱤ, ᱥᱟᱨᱱᱟ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱚ ᱫᱮᱞᱟ ᱵᱚᱱ ᱛᱮᱦᱮᱧ ᱫᱚ ᱚᱞᱪᱤᱠᱤ ᱥᱟᱶ ᱡᱚᱯᱲᱟᱣ ᱟᱠᱟᱱ ᱢᱤᱫ ᱠᱷᱚᱵᱚᱨ ᱵᱚᱱ ᱧᱮᱞ ᱞᱮᱜᱮ᱾ ᱟᱨ ᱛᱮᱦᱮᱧ ᱫᱷᱟᱲ ᱫᱤᱥᱚᱢ ᱛᱟᱞᱥᱟ ᱟᱹᱛᱩ ᱨᱮ ᱛᱟᱞᱥᱟ ᱟᱹᱛᱩ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩᱣᱟᱜ ᱫᱩ ᱫᱮᱞᱟᱛᱮ ᱢᱤᱫ ᱢᱤᱫᱩᱱ ᱦᱩᱭᱱᱟ᱾ ᱟᱨ ᱚᱱᱟ ᱢᱤᱫᱩᱱ ᱨᱮ ᱛᱟᱞᱥᱟ ᱟᱹᱛᱩ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩ ᱚᱞᱪᱤᱠᱤ ᱵᱟᱵᱚᱫ ᱟᱹᱰᱤ ᱫᱚᱦᱲᱟ ᱥᱟᱺᱦᱤᱡ ᱠᱟᱛᱷᱟ ᱠᱤᱱ ᱫᱚᱦᱚ ᱠᱮᱜᱼᱟ᱾ ᱫᱮᱞᱟ ᱵᱚᱱ ᱮᱱᱠᱷᱟᱱ ᱵᱟᱹᱲᱛᱤ ᱵᱟᱝ ᱯᱚᱞᱚᱢ ᱠᱟᱛᱮ ᱵᱷᱤᱰᱤᱭᱳ ᱵᱚ ᱮᱛᱚᱦᱚᱵ ᱞᱮᱜᱮ᱾ ᱱᱤᱛᱚᱜ ᱫᱚ ᱦᱤᱱᱫᱤ ᱛᱮᱜᱮ ᱯᱟᱲᱦᱟᱣ ᱪᱟᱞᱟᱜ ᱠᱟᱱᱟ, ᱢᱟᱱᱮ ᱫᱮᱣᱱᱟᱜᱽᱨᱤ ᱞᱤᱯᱤ ᱛᱮᱜᱮ ᱯᱟᱲᱦᱟᱣ ᱪᱟᱞᱟᱜ ᱠᱟᱱᱟ᱾ ᱩᱪᱪᱟᱨᱚᱱ ᱥᱟᱱᱛᱟᱲ ᱠᱟᱱᱟ, ᱞᱤᱯᱤ ᱫᱚ ᱫᱮᱣᱱᱟᱜᱽᱨᱤ᱾ ᱫᱮᱣᱱᱟᱜᱽᱨᱤ ᱠᱟᱱᱟ᱾ ᱢᱮᱱᱠᱷᱟᱱ ᱱᱤᱛᱚᱜ ᱡᱟᱦᱟᱸ ᱱᱟᱣᱟ ᱥᱤᱪᱪᱷᱟ ᱱᱤᱛᱤ ᱦᱮᱡ ᱟᱠᱟᱱᱟ ᱥᱮ, ᱱᱚᱣᱟ ᱨᱮ ᱠᱚᱢᱯᱟᱞᱥᱟᱨᱤ ᱜᱮᱭᱟ ᱡᱮ ᱟᱢ ᱫᱚ ᱯᱟᱲᱦᱟᱜ ᱦᱩᱭᱟᱢ ᱜᱮᱭᱟ ᱟᱢᱟᱜ ᱵᱷᱟᱥᱟ ᱛᱮ᱾ ᱮᱱᱠᱷᱟᱱ ᱫᱚ ᱟᱵᱚᱣᱟᱜ ᱵᱷᱟᱥᱟ ᱨᱮᱭᱟᱜ ᱢᱤᱫᱴᱤᱡ ᱞᱤᱯᱤ ᱢᱮᱱᱟᱜᱼᱟ, ᱚᱞᱪᱤᱠᱤ ᱞᱤᱯᱤ ᱢᱮᱱᱟᱜᱼᱟ᱾ ᱡᱩᱫᱤ ᱵᱟᱭ ᱛᱟᱦᱮᱱᱟ, ᱚᱱᱟ ᱫᱚ ᱟᱢ ᱡᱟᱦᱟᱱᱟᱜ ᱵᱷᱟᱥᱟ ᱛᱮᱢ ᱯᱟᱲᱦᱟᱣ ᱫᱟᱲᱮᱭᱟᱜᱼᱟ᱾ ᱵᱟᱝᱜᱟᱞᱤᱭᱟᱜ ᱵᱟᱝᱞᱟ ᱟᱠᱚᱣᱟᱜ ᱢᱮᱱᱟᱜ ᱫᱚ, ᱵᱟᱝᱞᱟ ᱤᱭᱟᱹ ᱞᱤᱯᱤ ᱢᱮᱱᱟᱜᱼᱟ, ᱚᱱᱟ ᱫᱮᱣᱱᱟᱜᱽᱨᱤ ᱛᱮ ᱚᱞ ᱦᱚᱪᱚ ᱟᱢᱟᱭ? ᱵᱟᱝ᱾ ᱤᱝᱞᱤᱥ ᱛᱮ ᱚᱞ ᱦᱚᱪᱚ ᱟᱢᱟᱭ? ᱵᱟᱝ᱾ ᱚᱱᱟ ᱫᱚ ᱵᱟᱝᱞᱟ ᱫᱚ ᱵᱟᱝᱞᱟ ᱟᱠᱷᱟᱨ ᱛᱮᱜᱮ ᱚᱞᱚᱜᱚᱜᱼᱟ, ᱤᱝᱞᱤᱥ ᱦᱚᱸ ᱤᱝᱞᱤᱥ ᱛᱮᱜᱮ ᱚᱞᱟᱭ, ᱦᱤᱱᱫᱤ ᱫᱮᱣᱱᱟᱜᱽᱨᱤ ᱛᱮᱠᱚ ᱚᱞᱟ᱾ ᱚᱱᱠᱟᱜᱮ ᱟᱵᱚᱣᱟᱜ ᱥᱟᱱᱛᱟᱞᱤ ᱨᱮᱭᱟᱜ ᱫᱚ ᱚᱞ ᱪᱤᱠᱤ ᱛᱮᱵᱚᱱ ᱚᱞᱟ᱾ ᱚᱱᱟ ᱱᱤᱛᱚᱜ ᱫᱚ ᱞᱟᱹᱠᱛᱤ ᱠᱟᱱᱟ᱾ ᱡᱟᱦᱟᱸ ᱛᱤᱱᱟᱹᱜ ᱠᱚ ᱯᱟᱲᱦᱟᱣ ᱟᱠᱟᱫᱼᱟ ᱫᱮᱣᱱᱟᱜᱽᱨᱤ ᱛᱮ, ᱩᱱᱠᱩ ᱢᱟᱲᱟᱝ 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 ᱥᱮᱫ ᱠᱚ ᱪᱟᱞᱟᱣ ᱤᱫᱤ ᱟᱠᱟᱱ ᱛᱟᱵᱚᱱᱟ᱾ ᱩᱱᱠᱩ ᱞᱟᱹᱜᱤᱫ ᱫᱚ ᱴᱷᱤᱠ ᱜᱮᱭᱟ, ᱚᱱᱟ ᱦᱚᱨ ᱡᱟᱦᱟᱸ ᱛᱤᱱᱟᱹᱜ ᱪᱟᱞᱟᱣ ᱟᱠᱟᱱᱟ᱾ ᱱᱤᱛᱚᱜ ᱫᱚ ᱮᱦᱚᱵ ᱟᱵᱚᱱ ᱯᱟᱲᱦᱟᱣ᱾ ᱱᱤᱛᱚᱜ ᱯᱟᱲᱦᱟᱣ ᱵᱚᱱ ᱮᱦᱚᱵᱟ᱾ ᱱᱤᱛᱚᱜ ᱵᱚᱱ ᱮᱦᱚᱵ ᱞᱮᱠᱷᱟᱱ ᱪᱤᱠᱟᱹᱜᱼᱟ? ᱢᱟᱪᱮᱫ ᱠᱚ ᱵᱟᱦᱟᱞᱤᱜᱼᱟ᱾ ᱡᱟᱦᱟᱸᱭ ᱚᱞ ᱪᱤᱠᱤ ᱥᱠᱩᱞ ᱨᱮ ᱯᱟᱲᱦᱟᱣ ᱪᱟᱞᱟᱜ ᱠᱷᱟᱱ, ᱮᱱᱠᱷᱟᱱ ᱢᱟ ᱢᱟᱥᱴᱟᱨ ᱫᱚᱨᱠᱟᱨ᱾ ᱮᱱᱠᱷᱟᱱ ᱢᱟᱥᱴᱟᱨ ᱫᱚᱨᱠᱟᱨ ᱠᱷᱟᱱ ᱫᱚ ᱢᱟᱥᱴᱟᱨ ᱱᱚᱰᱮ ᱵᱟᱦᱟᱞᱤ ᱦᱩᱭᱩᱜᱼᱟ ᱥᱮ? ᱮᱱᱠᱷᱟᱱ ᱟᱵᱚᱨᱮᱱ ᱦᱚᱲ ᱱᱩᱠᱨᱤ ᱠᱚ ᱧᱟᱢ ᱠᱮᱭᱟ᱾ ᱡᱩᱫᱤ ᱚᱱᱟᱛᱮ ᱪᱤᱴᱷᱤ ᱠᱚᱵᱚᱱ ᱵᱷᱮᱡᱟᱭᱟ ᱵᱞᱚᱠ ᱨᱮ, ᱪᱮ ᱡᱟᱦᱟᱸ ᱵᱤᱵᱷᱟᱜᱽ ᱨᱮ ᱚᱞ ᱟᱵᱚᱱ, ᱮᱱᱠᱷᱟᱱ ᱚᱸᱰᱮ ᱚᱱᱟ ᱪᱤᱴᱷᱤ ᱯᱟᱲᱦᱟᱣ ᱞᱟᱹᱜᱤᱫ ᱢᱤᱫᱴᱤᱡ ᱦᱚᱲ ᱫᱚᱨᱠᱟᱨ᱾ ᱚᱸᱰᱮ ᱚᱱᱟ ᱵᱷᱮᱠᱮᱱᱥᱤ ᱨᱮ ᱚᱰᱚᱠ ᱮᱱᱟ᱾ ᱮᱱᱠᱷᱟᱱ ᱛᱤᱱᱟᱹᱜ ᱰᱷᱮᱨ ᱟᱵᱚ ᱵᱚᱱ ᱠᱟᱹᱢᱤ ᱦᱚᱲ ᱵᱟᱵᱚᱱ ᱧᱟᱢ ᱠᱚᱣᱟ, ᱞᱟᱹᱭᱟᱢ ᱠᱟᱱᱟ᱾ ᱞᱟᱥᱴ ᱨᱮᱫᱚ ᱪᱷᱟᱹᱛᱤᱠ ᱠᱚ ᱪᱮᱫᱚᱜᱼᱟ ᱟᱨ ᱪᱷᱟᱹᱛᱤᱠ ᱜᱮ ᱠᱟᱹᱢᱤ ᱠᱚ ᱧᱟᱢᱟ᱾ ᱱᱤᱛᱚᱜ ᱟᱵᱚ, ᱢᱟᱱᱮ, ᱟᱵᱚ ᱥᱟᱱᱟᱢ ᱡᱷᱟᱲᱠᱷᱚᱸᱰᱤ ᱥᱟᱱᱛᱟᱲ ᱠᱚ ᱟᱥᱟᱢ ᱥᱚᱨᱠᱟᱨ ᱟᱵᱚ ᱵᱚ ᱫᱷᱚᱱᱱᱚᱵᱟᱫ ᱵᱚ ᱮᱢᱟᱭ ᱠᱟᱱᱟ ᱡᱮ, ᱢᱟᱱᱮ, ᱟᱢ ᱚᱸᱰᱮ ᱨᱤᱱ ᱥᱟᱱᱛᱟᱲ ᱠᱚ ᱟᱠᱚᱣᱟᱜ ᱵᱷᱟᱥᱟ ᱟᱞᱚ ᱠᱚ ᱦᱤᱲᱤᱧ ᱢᱟ, ᱟᱠᱚᱣᱟᱜ ᱞᱤᱯᱤ ᱛᱮ ᱟᱠᱚᱣᱟᱜ ᱟᱲᱟᱝ ᱠᱚ ᱚᱞ ᱫᱟᱲᱮᱭᱟᱜ ᱢᱟ, ᱚᱱᱟ ᱞᱟᱹᱜᱤᱫ ᱚᱱᱟ ᱠᱮᱵᱤᱱᱮᱴ ᱨᱮ ᱯᱟᱥ ᱠᱟᱛᱮ ᱟᱡ ᱮ ᱪᱟᱹᱞᱩ ᱦᱚᱪᱚ ᱠᱮᱜᱼᱟ᱾ ᱢᱮᱱᱠᱷᱟᱱ ᱚᱱᱟ ᱢᱟᱲᱟᱝ ᱛᱮ ᱵᱟᱝᱜᱟᱞ ᱦᱚᱸ ᱟᱨ ᱩᱲᱤᱥᱥᱟ ᱨᱮ ᱱᱩᱠᱤᱱ ᱯᱟᱲᱦᱟᱣ ᱠᱤᱱ ᱮᱦᱚᱵ ᱟᱠᱟᱫ᱾ ᱱᱚᱰᱮ ᱡᱷᱟᱲᱠᱷᱚᱸᱰ ᱨᱮᱜᱮ ᱱᱟᱦᱟᱜ ᱱᱚᱣᱟ ᱫᱚ ᱰᱤᱥᱯᱩᱴ ᱦᱩᱭᱩᱜ ᱠᱟᱱᱟ᱾ ᱟᱫᱚ ᱱᱤᱛᱚᱜ ᱦᱚᱸ ᱟᱵᱚ ᱴᱷᱮᱱ ᱟᱹᱰᱤᱜᱟᱱ ᱦᱚᱨ ᱢᱮᱱᱟᱜᱼᱟ ᱟᱨ ᱥᱚᱨᱠᱟᱨ ᱥᱟᱶ ᱜᱟᱞᱢᱟᱨᱟᱣ ᱪᱟᱞᱟᱜ ᱠᱟᱱᱟ᱾ ᱡᱮ ᱟᱹᱰᱤ ᱞᱚᱜᱚᱱ ᱟᱡ ᱦᱚᱸ ᱢᱮᱱ ᱟᱠᱟᱫᱼᱟᱭ ᱡᱮ ᱪᱷᱟᱯᱟᱭᱟᱹᱧ᱾ ᱱᱚᱣᱟ ᱨᱚᱱᱱᱤᱛᱤ ᱱᱤᱛᱚᱜ ᱵᱮᱱᱟᱜ ᱠᱟᱱᱟ, ᱡᱩᱫᱤ ᱟᱡ ᱵᱟᱭ ᱪᱷᱟᱯᱟ, ᱫᱮᱣᱱᱟᱜᱽᱨᱤ ᱛᱮᱜᱮ ᱪᱷᱟᱯᱟᱭᱟᱭ, ᱚᱞᱪᱤᱠᱤ ᱛᱮ ᱵᱟᱭ ᱪᱷᱟᱯᱟᱭᱟ, ᱮᱱᱠᱷᱟᱱ ᱟᱵᱚ ᱨᱳᱰ ᱨᱟᱥᱛᱟ ᱦᱚᱸᱵᱚ ᱡᱟᱢ ᱫᱟᱲᱮᱭᱟᱜᱼᱟ, ᱨᱟᱡᱽᱱᱤᱛᱤᱠ ᱫᱟᱵᱟᱣ ᱵᱚ ᱮᱢᱟ᱾ ᱟᱵᱚ ᱥᱚᱢᱟᱡᱽ ᱯᱟᱦᱴᱟ ᱠᱷᱚᱱ ᱚᱠᱚᱭ ᱱᱮᱛᱟ ᱢᱚᱱᱛᱨᱤ ᱚᱠᱚᱭ ᱦᱚᱸ ᱚᱸᱰᱮ ᱚᱱᱟ ᱨᱮᱭᱟᱜ ᱟᱱᱫᱳᱞᱚᱱ ᱨᱮᱫᱚ ᱵᱟᱠᱚ ᱛᱟᱦᱮᱱᱟ᱾ ᱟᱵᱚᱛᱮ, ᱟᱵᱚᱣᱟᱜ ᱠᱟᱱᱟ, ᱟᱵᱚᱛᱮ ᱛᱮᱜᱮ ᱟᱱᱫᱳᱞᱚᱱ ᱦᱩᱭᱩᱜᱼᱟ᱾ ᱥᱚᱢᱟᱡᱽ ᱯᱟᱦᱴᱟ ᱠᱷᱚᱱ᱾ ᱟᱨ ᱞᱟᱹᱠᱛᱤ ᱯᱟᱲᱟᱜ ᱠᱷᱟᱱ, ᱢᱟᱱᱮ ᱢᱟᱲᱟᱝ ᱪᱮᱫ ᱞᱮᱠᱟ ᱠᱚ ᱢᱮᱱ ᱞᱮᱫᱼᱟ, ᱱᱳ ᱡᱷᱟᱲᱠᱷᱚᱸᱰ ᱱᱳ ᱤᱞᱮᱠᱥᱚᱱ, ᱦᱮᱸ ᱪᱮ? ᱱᱤᱛᱚᱜ ᱦᱚᱸᱵᱚ ᱢᱮᱱᱟ ᱱᱳ ᱚᱞᱪᱤᱠᱤ, ᱮᱱᱠᱷᱟᱱ ᱫᱚ ᱱᱳ ᱥᱠᱩᱞ᱾ ᱢᱟᱱᱮ ᱚᱞᱪᱤᱠᱤ ᱵᱟᱝᱠᱷᱟᱱ ᱫᱚ ᱥᱠᱩᱞ ᱪᱟᱹᱵᱤ ᱞᱟᱜᱟᱣ ᱦᱩᱭᱩᱜᱼᱟ, ᱵᱚᱱᱫᱚ᱾ ᱚᱱᱟ ᱦᱩᱭᱩᱜᱼᱟ᱾ ᱛᱚᱵᱮ ᱮᱱᱟᱝ ᱟᱵᱚ ᱢᱤᱫᱴᱤᱡ ᱦᱚᱨ᱾ ᱟᱨ ᱱᱚᱝᱠᱟ ᱜᱮ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱱᱤᱦᱟᱹᱨ ᱟᱹᱛᱩ ᱢᱟᱨᱟᱝ ᱡᱟᱢᱡᱚᱲᱟ ᱠᱷᱚᱱ ᱵᱤᱫᱩ ᱪᱟᱸᱫᱟᱱ ᱥᱮᱵᱟ ᱜᱟᱶᱛᱟ ᱨᱤᱱ ᱜᱟᱫᱮᱞ ᱠᱚᱲᱟ ᱠᱚ ᱡᱚᱥ ᱚᱞᱪᱤᱠᱤ 2025 ᱯᱩᱨᱟᱹᱣ ᱞᱟᱹᱜᱤᱫ ᱛᱮ ᱫᱤᱥᱚᱢ ᱥᱟᱸᱜᱷᱟᱨ ᱠᱚ ᱚᱰᱚᱠ ᱟᱠᱟᱱᱟ᱾ ᱟᱨ ᱱᱩᱠᱩ ᱥᱚᱯᱛᱟ ᱠᱮ ᱥᱚᱯᱛᱟ ᱢᱤᱫᱴᱟᱝ ᱵᱟᱨᱭᱟ ᱟᱹᱛᱩ ᱠᱟᱛᱮ ᱠᱚ ᱦᱤᱨᱤᱭᱮᱫᱼᱟ᱾ ᱟᱨ ᱱᱩᱠᱩ ᱢᱟᱹᱡᱷᱤ ᱵᱟᱵᱟ ᱟᱨ ᱢᱟᱹᱡᱷᱤ ᱦᱚᱯᱚᱱ ᱠᱚ ᱥᱩᱨᱩᱡ ᱜᱟᱯᱟᱞᱢᱟᱨᱟᱣ ᱠᱟᱛᱮ ᱥᱟᱱᱟᱢ ᱠᱚ ᱱᱮᱦᱚᱨᱮᱫ ᱠᱚᱣᱟ, ᱡᱚᱥ ᱚᱞᱪᱤᱠᱤ 2025 ᱛᱮ ᱥᱟᱱᱟᱢ ᱠᱚ ᱚᱞᱪᱤᱠᱤ ᱪᱮᱫᱚᱜ ᱞᱟᱹᱜᱤᱫ ᱛᱮᱠᱚ ᱱᱮᱦᱚᱨᱮᱫ ᱠᱚᱣᱟ᱾ ᱟᱨ ᱛᱮᱦᱮᱧ ᱚᱱᱠᱟ ᱜᱮ ᱟᱹᱰᱤ ᱠᱩᱨᱩᱢᱩᱴᱩ ᱱᱩᱠᱩ ᱠᱚ ᱪᱷᱩᱴᱟᱹᱣ ᱟᱠᱟᱱᱟ, ᱱᱤᱛᱚᱜ ᱦᱟᱹᱨᱤᱡ ᱪᱷᱩᱴᱟᱹᱣ ᱟᱠᱟ ᱜᱮ ᱢᱮᱱᱟᱜ ᱠᱚᱣᱟ᱾ ᱟᱨ ᱛᱮᱦᱮᱧ ᱫᱟᱬᱟ ᱫᱟᱬᱟ ᱛᱮ ᱠᱩᱱᱟᱹ ᱟᱨ ᱥᱚᱥᱚᱲᱮ ᱟᱹᱛᱩ ᱠᱚ ᱥᱮᱴᱮᱨ ᱟᱠᱟᱱᱟ᱾ ᱫᱮᱞᱟ ᱵᱚᱱ ᱮᱱᱠᱷᱟᱱ ᱚᱸᱰᱮ ᱢᱤᱫ ᱡᱷᱚᱞᱚᱠ ᱵᱚᱱ ᱧᱮᱞ ᱞᱮᱜᱮ᱾ ᱜᱚᱰ ᱡᱚᱦᱟᱨ ᱟᱨ ᱦᱩᱰᱤᱧ ᱠᱚᱫᱚ ᱛᱷᱩᱢ ᱫᱟᱲᱮ᱾ ᱛᱚ ᱛᱮᱦᱮᱧ ᱱᱚᱰᱮ ᱟᱞᱮ ᱱᱚᱣᱟ ᱵᱤᱫᱩ ᱪᱟᱸᱫᱟᱱ ᱥᱮᱵᱟ ᱜᱟᱶᱛᱟ ᱯᱟᱦᱴᱟ ᱥᱮᱫ ᱠᱷᱚᱱᱟᱜ ᱡᱟᱦᱟᱸ ᱢᱤᱥᱚᱱ ᱚᱞᱪᱤᱠᱤ ᱟᱨ ᱵᱟᱠᱷᱟᱱ ᱡᱚᱥ ᱚᱞᱪᱤᱠᱤ ᱨᱮᱭᱟᱜ ᱞᱟᱲᱟᱣᱱᱟ ᱤᱫᱤ ᱠᱟᱛᱮ ᱟᱞᱮ ᱱᱚᱣᱟ ᱰᱟᱦᱟᱨ ᱛᱮᱞᱮ ᱛᱟᱲᱟᱢ ᱟᱠᱟᱫᱼᱟ᱾ ᱟᱨ ᱱᱚᱣᱟ ᱛᱟᱲᱟᱢ ᱰᱟᱦᱟᱨ ᱨᱮ ᱱᱚᱰᱮᱱᱤᱡ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱱᱟᱢ ᱦᱚᱸ ᱢᱮᱱᱟᱜ᱾ ᱫᱷᱚᱨᱚᱢ ᱢᱮᱱᱟᱜ ᱛᱟᱢᱟ, ᱱᱟᱢ ᱦᱚᱸ ᱢᱮᱱᱟᱜ᱾ ᱟᱪᱪᱷᱟ, ᱱᱚᱣᱟ ᱫᱚ ᱵᱟᱵᱚ ᱥᱮᱨᱮᱧᱟ, ᱜᱟᱞᱢᱟᱨᱟᱣ ᱛᱮᱜᱮ ᱵᱚ ᱟᱸᱡᱚᱢ ᱧᱚᱜᱟ᱾ ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱴᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾ ᱱᱤᱛᱚᱜ ᱱᱟᱦᱟᱜ ᱜᱩᱡᱩᱜ ᱞᱮᱠᱟ ᱜᱮ ᱧᱮᱞᱚᱜ ᱠᱟᱱᱟ, ᱟᱞᱮ ᱫᱚᱞᱮ ᱧᱮᱞ ᱧᱟᱢᱮᱜᱼᱟ᱾ ᱡᱩᱫᱤ ᱵᱟᱵᱚᱱ ᱚᱞ ᱯᱟᱲᱦᱟᱜ ᱮᱱᱠᱷᱟᱱ ᱫᱚ ᱜᱚᱡ ᱩᱛᱟᱹᱨ ᱜᱮ᱾ ᱡᱟᱹᱛᱤ ᱦᱚᱸ ᱜᱩᱡᱩᱜᱼᱟ, ᱟᱵᱚᱣᱟᱜ ᱫᱷᱚᱨᱚᱢ ᱦᱚᱸ ᱜᱩᱡᱩᱜᱼᱟ᱾ ᱚᱠᱟᱨᱮᱢ ᱛᱟᱦᱮᱱᱟ? ᱟᱫᱚ ᱟᱹᱰᱤ ᱵᱟᱹᱲᱛᱤ ᱵᱟᱝᱞᱤᱧ ᱢᱮᱱᱟ, ᱟᱨᱚ ᱜᱚᱢᱠᱮ ᱢᱤᱫ ᱵᱟᱨ ᱢᱮᱱᱟᱜ ᱠᱚᱣᱟ, ᱩᱱᱠᱩ ᱢᱤᱫ ᱵᱟᱨ ᱠᱟᱛᱷᱟ ᱠᱚ ᱞᱟᱹᱭ ᱛᱟᱵᱚᱱᱟ᱾ ᱟᱫᱚ ᱱᱚᱰᱮ ᱜᱮᱞᱤᱧ ᱢᱩᱪᱟᱹᱫᱟ ᱟᱹᱞᱤᱧᱟᱜ ᱠᱟᱛᱷᱟ ᱫᱚ, ᱱᱚᱰᱮ ᱞᱤᱧ ᱰᱩᱜᱤᱭᱟ᱾ ᱢᱟ ᱵᱚᱱ ᱟᱯᱱᱟᱨ ᱢᱟ ᱚᱞ ᱪᱤᱠᱤ ᱟᱨ ᱦᱚᱲ ᱠᱚ ᱞᱮᱠᱟ ᱵᱚᱱ ᱞᱟᱦᱟᱜ ᱢᱟ ᱢᱟᱲᱟᱝ ᱥᱮᱫ᱾ ᱟᱪᱪᱷᱟ, ᱢᱟᱹᱡᱷᱤ ᱵᱟᱵᱟ, ᱢᱟᱥᱮ ᱟᱹᱵᱤᱱᱟᱜ ᱩᱯᱨᱩᱢ ᱵᱤᱱ ᱞᱟᱹᱭᱟ᱾ ᱟᱹᱞᱤᱧ ᱫᱚ ᱱᱟᱦᱟᱜ ᱱᱚᱣᱟ ᱦᱩᱰᱤᱧ ᱠᱩᱱᱟᱹ ᱨᱤᱱᱤᱡ ᱢᱟᱹᱡᱷᱤ ᱵᱟᱵᱟ ᱠᱟᱱᱟᱞᱤᱧ᱾ ᱨᱟᱢᱨᱟᱭ ᱢᱟᱨᱰᱤ ᱛᱟᱹᱞᱤᱧ ᱧᱩᱛᱩᱢ᱾ ᱟᱪᱪᱷᱟ, ᱟᱪᱪᱷᱟ, ᱢᱟᱹᱡᱷᱤ ᱵᱟᱵᱟ, ᱛᱮᱦᱮᱧ ᱱᱚᱰᱮ ᱟᱯᱮ ᱱᱚᱣᱟ ᱡᱚᱡᱚ ᱵᱩᱴᱟᱹ ᱞᱟᱛᱟᱨ ᱨᱮ ᱜᱚᱢᱦᱮᱲ ᱩᱢᱩᱞ ᱨᱮ ᱟᱹᱰᱤ ᱥᱟᱸᱜᱮ ᱩᱥᱛᱟᱹᱨ ᱦᱚᱲ ᱯᱮ ᱡᱟᱣᱨᱟ ᱟᱠᱟᱱ ᱫᱚ, ᱪᱮᱫ ᱵᱟᱵᱚᱫ ᱯᱮ ᱜᱟᱯᱟᱞᱢᱟᱨᱟᱣ ᱠᱮᱜᱼᱟ? ᱦᱳᱭ, ᱛᱮᱦᱮᱧ ᱫᱚ ᱱᱟᱦᱟᱜ ᱟᱞᱮ ᱡᱟᱣᱨᱟ ᱨᱮᱭᱟᱜ ᱢᱚᱫᱽᱫᱷᱮ ᱫᱚ ᱱᱚᱣᱟ ᱠᱟᱱᱟ ᱡᱮ ᱚᱞ ᱪᱤᱠᱤ ᱢᱟᱲᱟᱝ ᱥᱮᱫ ᱵᱚᱱ ᱞᱟᱦᱟᱭᱟ ᱢᱮᱱᱛᱮ, ᱚᱱᱟ ᱵᱟᱵᱚᱫ ᱛᱮᱜᱮ ᱞᱮ ᱡᱟᱣᱨᱟ ᱟᱠᱟᱱᱟ ᱵᱚᱱ ᱱᱟᱦᱟᱜ᱾ ᱟᱪᱪᱷᱟ, ᱟᱫᱚ ᱚᱞ ᱪᱤᱠᱤ ᱢᱟ ᱱᱚᱜᱼᱚᱭ ᱟᱵᱚ ᱜᱩᱨᱩ ᱜᱚᱢᱠᱮ ᱚᱰᱚᱠ ᱟᱠᱟᱫ ᱵᱚᱱᱟᱭ 1925 ᱨᱮ, ᱟᱨ ᱱᱤᱛᱚᱜ 225 ᱥᱮᱴᱮᱨᱚᱜ ᱠᱟᱱᱟ, ᱢᱮᱱᱫᱚ 100 ᱥᱮᱨᱢᱟ ᱯᱩᱨᱟᱹᱣᱚᱜ ᱞᱟᱹᱜᱤᱫ ᱫᱚ᱾ ᱟᱫᱚ ᱢᱟᱥᱮ ᱮᱱᱠᱷᱟᱱ ᱚᱞ ᱪᱤᱠᱤ ᱟᱯᱮ ᱱᱚᱣᱟ ᱠᱚᱨᱮ ᱚᱠᱟ ᱞᱮᱠᱟ ᱜᱮᱞᱮ ᱵᱤᱞᱤ ᱦᱟᱨᱟ ᱵᱩᱨᱩ ᱟᱠᱟᱱᱟ? ᱦᱳᱭ, ᱟᱹᱞᱤᱧ ᱱᱤᱭᱟᱹ ᱜᱮᱞᱤᱧ ᱢᱮᱱᱟ, ᱱᱤᱛ ᱫᱷᱟᱹᱵᱤᱡ ᱛᱮ ᱱᱟᱦᱟᱜ ᱟᱵᱚ ᱱᱚᱣᱟ ᱚᱞ ᱪᱤᱠᱤ ᱵᱤᱥᱚᱭ ᱛᱮᱫᱚ ᱯᱟᱲᱦᱟᱣ ᱪᱮ ᱮᱢᱟᱱ ᱫᱚ ᱟᱹᱣᱨᱤ ᱵᱚᱱ ᱞᱟᱦᱟᱭᱟ, ᱠᱟᱛᱷᱟ ᱫᱚ ᱱᱟᱦᱟᱜ ᱢᱟᱱᱮ ᱟᱱᱯᱟᱲ ᱞᱮᱠᱟ ᱫᱷᱟᱨᱟ ᱜᱮ ᱱᱟᱦᱟᱜ᱾ ᱟᱫᱚ ᱢᱟᱹᱡᱷᱤ ᱵᱟᱵᱟ, ᱱᱤᱛᱚᱜ ᱟᱭᱢᱟ ᱯᱚᱱᱚᱛ ᱠᱚᱨᱮ, ᱡᱮᱢᱚᱱ ᱵᱮᱝᱜᱚᱞ ᱯᱚᱱᱚᱛ ᱞᱤᱧ ᱞᱟᱹᱭᱟ, ᱵᱮᱝᱜᱚᱞ ᱯᱚᱱᱚᱛ ᱨᱮᱢᱟ ᱚᱞ ᱪᱤᱠᱤ ᱯᱟᱲᱦᱟᱣ ᱠᱟᱛᱮ ᱟᱵᱚᱨᱮᱱ ᱦᱚᱲ ᱠᱚ ᱟᱨ ᱡᱟᱱᱟᱢ ᱯᱟᱹᱨᱥᱤ ᱯᱟᱲᱦᱟᱣ ᱠᱟᱛᱮ ᱟᱹᱰᱤ ᱠᱚ ᱞᱟᱦᱟ ᱤᱫᱤᱜ ᱠᱟᱱᱟ᱾ ᱟᱨ ᱱᱚᱰᱮ ᱟᱵᱚ ᱡᱷᱟᱲᱠᱷᱚᱸᱰ ᱯᱚᱱᱚᱛ ᱢᱟ ᱧᱮᱞ ᱞᱮᱠᱷᱟᱱ ᱫᱚ ᱟᱹᱫᱤᱵᱟᱹᱥᱤ ᱠᱚᱣᱟᱜ ᱯᱚᱱᱚᱛ ᱩᱛᱟᱹᱨ ᱠᱟᱱᱟ ᱱᱚᱣᱟ ᱢᱟ, ᱟᱨ ᱱᱚᱰᱮ ᱪᱮᱫ ᱞᱮᱠᱟᱨᱮ ᱱᱚᱝᱠᱟ ᱠᱚᱢ ᱫᱚ? ᱢᱮᱱ ᱫᱚ ᱱᱚᱣᱟ ᱜᱮ ᱡᱮ ᱟᱵᱚ ᱢᱟᱲᱟᱝ ᱥᱮᱫ ᱛᱮ ᱚᱱᱠᱟ ᱢᱟᱪᱮᱫ ᱜᱚᱢᱠᱮ ᱠᱚ ᱵᱟᱝ ᱫᱤᱭᱮ ᱛᱮᱜᱮ ᱱᱟᱦᱟᱜ ᱵᱟᱵᱚᱱ ᱞᱟᱦᱟ ᱟᱠᱟᱱᱟ᱾ ᱡᱩᱫᱤ ᱢᱟᱲᱟᱝ ᱥᱮᱫ ᱛᱮ ᱱᱚᱝᱠᱟ ᱛᱟᱦᱮᱸ ᱠᱚᱜᱼᱟ ᱠᱚ ᱦᱩᱱᱟᱹᱝ, ᱮᱱᱠᱷᱟᱱ ᱫᱚ ᱠᱤᱪᱷᱩ ᱞᱟᱦᱟ ᱤᱫᱤ ᱠᱚᱜ ᱜᱮᱭᱟ ᱵᱚᱱ ᱦᱩᱱᱟᱹᱝ ᱟᱵᱚ ᱦᱚᱸ᱾ ᱚᱱᱟ ᱛᱮᱜᱮ ᱱᱟᱦᱟᱜ ᱵᱚᱱ ᱛᱟᱭᱚᱢ ᱟᱠᱟᱱᱟ᱾ ᱟᱫᱚ ᱜᱩᱨᱩ ᱜᱚᱢᱠᱮ ᱛᱟᱹᱠᱤᱱ ᱢᱟ ᱟᱸᱡᱚᱢ ᱟᱹᱞᱤᱧ ᱠᱟᱹᱦᱱᱤ ᱨᱮ ᱱᱚᱣᱟ ᱠᱚᱨᱮ ᱤᱛᱟᱹ ᱠᱤᱱ ᱮᱨ ᱦᱚᱴᱚ ᱟᱠᱟᱫ ᱜᱮᱭᱟ᱾ ᱟᱹᱠᱤᱱᱟᱜ ᱡᱤᱭᱚᱱ ᱨᱮ ᱱᱚᱣᱟ ᱟᱯᱮ ᱟᱹᱛᱩ ᱠᱚ ᱠᱤᱱ ᱦᱤᱨᱤ ᱟᱠᱟᱫ, ᱱᱚᱣᱟ ᱠᱚᱨᱮ ᱠᱤᱱ ᱛᱟᱦᱮᱸᱭᱟ ᱟᱨ ᱱᱚᱣᱟ ᱠᱚᱨᱮ ᱚᱞᱪᱤᱠᱤ ᱨᱮᱭᱟᱜ ᱪᱮ ᱯᱟᱹᱨᱥᱤ ᱨᱮᱭᱟᱜ ᱤᱛᱟᱹ ᱠᱤᱱ ᱮᱨ ᱦᱚᱴᱚ ᱟᱠᱟᱫ ᱜᱮᱭᱟ᱾ ᱟᱫᱚ ᱚᱱᱟ ᱤᱛᱟᱹ ᱠᱚᱫᱚ ᱚᱠᱟᱭᱮᱱᱟ? ᱚᱱᱟ ᱫᱚ ᱱᱟᱦᱟᱜ ᱟᱹᱞᱤᱧ ᱦᱚᱸ ᱵᱟᱹᱞᱤᱧ ᱢᱮᱱ ᱫᱟᱲᱮᱭᱟᱜ ᱠᱟᱱᱟ ᱪᱮ᱾ ᱢᱟᱱᱮ ᱪᱮᱫ ᱞᱤᱧ ᱢᱮᱱᱟ, ᱦᱳᱭ, ᱟᱯᱮ ᱚᱱᱟ ᱵᱤᱫᱩ ᱪᱟᱸᱫᱟᱱ ᱢᱤᱞᱚᱱ ᱚᱱᱮ ᱤᱭᱟᱹ ᱵᱟᱦᱟᱜᱟᱲ ᱥᱮᱫ ᱠᱷᱚᱱ ᱡᱟᱦᱟᱸ ᱢᱟᱲᱟᱝ ᱛᱟᱦᱮᱸᱫ ᱯᱟᱲᱦᱟᱣ ᱠᱚᱨᱮᱱᱟᱜ ᱤᱭᱟᱹ ᱛᱟᱦᱮᱸ ᱞᱮᱱᱟ, ᱡᱟᱭᱜᱟ ᱢᱤᱫᱴᱤᱡ ᱴᱷᱟᱹᱣᱠᱟᱹ ᱡᱟᱭᱜᱟ, ᱛᱚ ᱚᱱᱟ ᱠᱚᱨᱮ ᱢᱤᱫ ᱵᱟᱨ ᱠᱚ ᱥᱮᱱ ᱵᱟᱲᱟ ᱞᱮᱱ ᱜᱮᱭᱟ᱾ ᱟᱪᱪᱷᱟ, ᱱᱤᱛᱚᱜ ᱡᱟᱦᱟᱸᱭ ᱱᱩᱠᱩ ᱫᱤᱥᱚᱢ ᱥᱟᱸᱜᱷᱟᱨ ᱡᱟᱦᱟᱸᱭ ᱜᱚᱢᱠᱮ ᱠᱚ ᱚᱰᱚᱠ ᱟᱠᱟᱱ ᱫᱚᱠᱚ, ᱟᱨ ᱧᱮᱞᱮᱫᱼᱟ ᱞᱤᱧ, ᱟᱸᱡᱚᱢᱮᱫᱼᱟ ᱞᱤᱧ, ᱵᱤᱫᱩ ᱪᱟᱸᱫᱟᱱ ᱥᱮᱵᱟ ᱜᱟᱶᱛᱟ ᱢᱟᱨᱟᱝ ᱡᱟᱢᱛᱟᱲᱟ ᱯᱟᱦᱴᱟ ᱠᱷᱚᱱᱟᱜ ᱫᱤᱥᱚᱢ ᱥᱟᱸᱜᱷᱟᱨ ᱚᱰᱚᱠ ᱠᱟᱱᱟ ᱠᱚ, ᱜᱩᱨᱩ ᱜᱚᱢᱠᱮᱭᱟᱜ ᱟᱹᱭᱩᱨ ᱥᱩᱛᱩᱜ ᱛᱟᱲᱟᱢ ᱦᱚᱨ ᱛᱮᱠᱚ ᱛᱟᱲᱟᱢ ᱟᱠᱟᱫᱼᱟ᱾ ᱟᱫᱚ ᱱᱩᱠᱩ ᱠᱚ ᱟᱯᱮ ᱠᱚ ᱪᱮᱫ ᱠᱚ ᱞᱟᱹᱭ ᱵᱩᱡᱷᱟᱹᱣᱟᱫ ᱯᱮᱭᱟ ᱠᱚ? ᱟᱨ ᱱᱩᱠᱩ ᱫᱚ ᱱᱤᱭᱟᱹ ᱠᱚ ᱞᱟᱹᱭ ᱵᱩᱡᱷᱟᱹᱣᱟᱫ ᱞᱮᱭᱟ ᱡᱮ ᱟᱹᱫᱤᱢ ᱪᱤᱨᱜᱟᱹᱞᱚᱜ ᱯᱮ ᱟᱨ ᱟᱵᱚᱣᱟᱜ ᱥᱟᱱᱛᱟᱲ ᱥᱚᱢᱟᱡᱽ ᱡᱟᱦᱟᱸ ᱚᱞᱪᱤᱠᱤ ᱠᱟᱱᱟ, ᱱᱚᱣᱟᱛᱮ ᱯᱟᱲᱦᱟᱜ ᱯᱮ, ᱱᱤᱭᱟᱹ ᱠᱚᱜᱮ ᱠᱚ ᱞᱟᱹᱭ ᱟᱞᱮ ᱠᱟᱱᱟ᱾ ᱦᱳᱭ, ᱟᱫᱚ ᱢᱟᱹᱡᱷᱤ ᱵᱟᱵᱟ, ᱢᱟᱥᱮ ᱱᱩᱠᱩ ᱠᱚ ᱞᱟᱹᱭᱮᱫ ᱠᱚ ᱚᱱᱟ ᱠᱟᱛᱷᱟ ᱠᱚ, ᱟᱫᱚ ᱟᱯᱮᱭᱟᱜ ᱢᱚᱱᱮ ᱡᱤᱣᱤ ᱨᱮ ᱱᱤᱛᱚᱝ ᱚᱞᱪᱤᱠᱤ ᱟᱨ ᱟᱵᱚᱣᱟᱜ ᱡᱟᱱᱟᱢ ᱯᱟᱹᱨᱥᱤ ᱟᱯᱱᱟᱨᱟᱵᱚ ᱥᱮ ᱵᱟᱝᱟ? ᱟᱹᱞᱤᱧᱟᱜ ᱢᱮᱱ ᱟᱨ ᱟᱹᱞᱤᱧ ᱨᱮᱱ ᱡᱟᱦᱟᱸ ᱦᱚᱯᱚᱱ ᱢᱮᱱᱟᱜ ᱠᱚᱣᱟ, ᱱᱩᱠᱩ ᱞᱤᱧ ᱥᱮᱪᱮᱫ ᱠᱚᱣᱟ ᱡᱮ ᱟᱵᱚ ᱱᱚᱣᱟ ᱫᱚ ᱟᱯᱱᱟᱨ ᱢᱟᱜᱮ, ᱟᱨ ᱡᱟᱦᱟᱸ ᱜᱮ ᱟᱭᱳ ᱠᱚ ᱥᱮ ᱵᱟᱵᱟ ᱠᱚᱠᱚ ᱦᱮᱡ ᱥᱮᱴᱮᱨ ᱠᱟᱜ ᱜᱮᱭᱟ, ᱜᱤᱫᱽᱨᱟᱹ ᱠᱚ, ᱵᱚᱭᱦᱟ ᱠᱚ, ᱡᱮ ᱡᱮᱛᱮ ᱦᱚᱲ ᱜᱮ ᱟᱵᱚᱣᱟᱜ ᱱᱚᱣᱟ ᱚᱞᱪᱤᱠᱤ ᱫᱚ ᱟᱯᱱᱟᱨ ᱢᱟ ᱟᱨ ᱱᱤᱦᱟᱹᱛ ᱪᱮᱫ ᱞᱟᱹᱠᱛᱤᱜ ᱠᱟᱱ ᱜᱮᱭᱟ᱾ ᱟᱹᱰᱤ ᱟᱹᱰᱤ ᱥᱟᱨᱦᱟᱣ ᱢᱟᱹᱡᱷᱤ ᱵᱟᱵᱟ᱾ ᱡᱚᱦᱟᱨ ᱜᱮ᱾ ᱪᱮᱫ ᱧᱩᱛᱩᱢ? ᱟᱹᱞᱤᱧᱟᱜ ᱧᱩᱛᱩᱢ ᱫᱚ ᱛᱟᱞᱟᱢᱟᱹᱭ ᱵᱟᱥᱠᱮ᱾ ᱟᱪᱪᱷᱟ᱾ ᱛᱮᱦᱮᱧ ᱫᱚ ᱚᱞᱪᱤᱠᱤ ᱵᱤᱥᱚᱭ ᱛᱮ ᱜᱟᱯᱟᱞᱢᱟᱨᱟᱣ ᱠᱚ ᱫᱚᱦᱚ ᱞᱮᱫᱟ᱾ ᱟᱪᱪᱷᱟ, ᱟᱪᱪᱷᱟ᱾ ᱟᱫᱚ ᱚᱞᱪᱤᱠᱤ ᱫᱚ ᱟᱯᱮ ᱵᱟᱲᱟᱭᱟ ᱯᱮ ᱥᱮ ᱵᱟᱝᱜᱮ? ᱦᱳᱭ, ᱤᱧ ᱫᱚ ᱠᱟᱹᱡ ᱤᱧ ᱡᱚᱛᱚ ᱟᱠᱟᱫ ᱜᱮᱭᱟ᱾ ᱵᱟᱲᱟᱭ ᱧᱚᱜ ᱟᱢ? ᱯᱟᱲᱦᱟᱣ ᱠᱚᱢ ᱵᱟᱲᱟᱭᱟ? ᱢᱟᱥᱮ ᱢᱤᱫ ᱵᱟᱨ ᱪᱤᱠᱤ ᱯᱟᱲᱦᱟᱣ ᱢᱮ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱚᱣ, ᱤᱥ, ᱤ, ᱤᱧ, ᱤᱨ᱾ ᱟᱨ ᱵᱟᱹᱧ ᱞᱟᱹᱭᱟ ᱩᱱᱟᱹᱜ, ᱟᱫᱷᱟ ᱜᱤᱧ ᱟᱪᱪᱷᱟ, ᱴᱷᱤᱠ ᱜᱮᱭᱟ, ᱵᱟᱲᱟᱭᱟᱢ᱾ ᱦᱳᱭ᱾ ᱟᱫᱚ ᱚᱞᱪᱤᱠᱤ ᱯᱟᱲᱦᱟᱣ ᱨᱮ ᱢᱟᱹᱭ, ᱢᱟᱥᱮ ᱟᱢ ᱚᱠᱟ ᱞᱮᱠᱟᱢ ᱵᱩᱡᱷᱟᱹᱣᱟ? ᱯᱩᱨᱟᱹ ᱵᱮᱥ ᱜᱤᱧ ᱵᱩᱡᱷᱟᱹᱣᱟ᱾ ᱟᱹᱰᱤ ᱱᱟᱯᱟᱭ, ᱟᱞᱜᱟ? ᱦᱳᱭ᱾ ᱟᱨ ᱱᱚᱣᱟ ᱨᱮ ᱢᱚᱱᱮ ᱠᱚ ᱟᱢᱟᱜ ᱛᱟᱢ ᱚᱞᱪᱤᱠᱤ ᱯᱟᱲᱦᱟᱜ ᱨᱮ ᱞᱟᱜᱟᱜᱼᱟ ᱥᱮ ᱵᱟᱝ? ᱞᱟᱜᱟᱜ ᱜᱮᱭᱟ, ᱟᱫᱚ ᱢᱟᱲᱟᱝ ᱛᱮᱞᱮ ᱯᱟᱲᱦᱟᱜ ᱠᱟᱱ ᱛᱟᱦᱮᱸᱫ ᱜᱮ, ᱟᱫᱚ ᱚᱸᱰᱮ ᱦᱚᱸᱠᱚ ᱵᱚᱱᱫ ᱠᱮᱜᱼᱟ, ᱮᱱᱠᱷᱟᱱ ᱫᱚᱞᱮ ᱵᱟᱹᱜᱤ ᱠᱮᱜᱼᱟ᱾ ᱟᱪᱪᱷᱟ᱾ ᱟᱫᱚ ᱱᱤᱛᱚᱜ ᱟᱯᱮ ᱯᱟᱲᱦᱟᱜ ᱥᱮ ᱵᱟᱝ ᱟᱨᱦᱚᱸ? ᱢᱟᱲᱟᱝ ᱥᱮᱫ? ᱯᱟᱲᱦᱟᱜ ᱜᱮᱭᱟᱞᱮ᱾ ᱯᱟᱲᱦᱟᱜ ᱜᱮᱭᱟ ᱯᱮ? ᱟᱫᱚ ᱟᱯᱮ ᱥᱠᱩᱞ ᱯᱮ ᱪᱟᱞᱟᱜ ᱫᱚ, ᱟᱥᱲᱟ ᱯᱮ ᱪᱟᱞᱟᱜ ᱫᱚ, ᱛᱤᱱᱟᱹᱜ ᱥᱟᱸᱜᱮ ᱚᱞᱚᱜ ᱛᱟᱦᱮᱸᱫ ᱯᱮ? ᱥᱟᱸᱜᱮ ᱜᱮᱞᱮ ᱚᱞᱚᱜ ᱛᱟᱦᱮᱸᱫ, ᱟᱫᱚ ᱩᱱᱠᱩ ᱫᱚ ᱡᱮᱛᱮ ᱠᱚ ᱴᱷᱟᱶ ᱵᱟᱲᱟᱭᱮᱱᱟ, ᱮᱱᱠᱷᱟᱱ ᱫᱚ ᱱᱤᱛᱚᱜ ᱫᱚ ᱤᱧ ᱮᱠᱞᱟ ᱜᱮ ᱥᱟᱨᱮᱡ ᱟᱨ ᱚᱱᱟ ᱚᱞᱚᱜ ᱟᱥᱲᱟ ᱨᱮ ᱨᱟᱹᱥᱠᱟᱹ ᱵᱩᱡᱷᱟᱹᱜ ᱥᱮ ᱵᱟᱝ ᱜᱟᱛᱮ ᱠᱚ ᱥᱟᱶ ᱚᱞ ᱪᱤᱠᱤ ᱚᱞᱚᱜ? ᱯᱩᱨᱟᱹ ᱨᱟᱹᱥᱠᱟᱹ ᱛᱟᱦᱮᱸᱫ ᱞᱮ ᱵᱩᱡᱷᱟᱹᱣᱟ᱾ ᱦᱳᱭ᱾ ᱟᱫᱚ ᱱᱤᱛᱚᱜ ᱟᱢ ᱠᱷᱚᱱ ᱦᱩᱰᱤᱧ ᱠᱚ ᱡᱟᱦᱟᱸᱭ ᱠᱚ ᱢᱮᱱᱟᱜ ᱠᱚᱣᱟ ᱟᱨᱦᱚᱸ ᱢᱟᱹᱭ ᱛᱟᱠᱚ ᱠᱚ, ᱱᱩᱠᱩ ᱠᱚ ᱟᱢ ᱚᱞ ᱪᱤᱠᱤ ᱵᱟᱨᱮ ᱪᱮᱫ ᱮᱢ ᱞᱟᱹᱭ ᱟᱠᱚᱣᱟ? ᱱᱤᱛᱚᱜ ᱫᱚᱧ ᱢᱚᱱᱮ ᱠᱚᱣᱟ, ᱫᱮᱞᱟ, ᱱᱤᱛᱚᱜ ᱟᱥᱲᱟ ᱠᱚ ᱠᱷᱩᱞᱟᱹᱣ ᱟᱠᱟᱫᱼᱟ ᱟᱵᱚ ᱟᱛᱳ ᱨᱮ, ᱪᱚᱞᱚ ᱵᱚᱱ ᱥᱮᱱᱚᱜᱼᱟ ᱟᱨ ᱡᱮᱛᱮ ᱠᱚᱵᱚᱱ ᱪᱮᱫᱚᱜᱼᱟ᱾ ᱴᱷᱤᱠ᱾ ᱟᱨ ᱟᱯᱮ ᱢᱟ ᱵᱷᱤᱛ ᱯᱤᱸᱰᱟᱹ ᱯᱮ ᱡᱮᱨᱮᱲ ᱯᱚᱛᱟᱣᱟ, ᱚᱱᱟ ᱠᱚᱨᱮ ᱦᱚᱸ ᱫᱩᱣᱟᱹᱨ ᱠᱚᱨᱮ ᱚᱞ ᱪᱤᱠᱤ ᱛᱮ ᱯᱮ ᱚᱞᱮᱫᱼᱟ ᱥᱮ ᱵᱟᱝᱟ? ᱦᱮᱸ, ᱚᱞ ᱵᱟᱲᱟᱭ ᱜᱮᱭᱟᱞᱮ᱾ ᱦᱳᱭ, ᱱᱚᱣᱟ ᱠᱚ ᱡᱮᱢᱚᱱ ᱚᱞ ᱯᱮ, ᱦᱮᱸ᱾ ᱟᱨ ᱜᱟᱛᱮ ᱠᱚ ᱪᱮᱫ ᱮᱢ ᱞᱟᱹᱭ ᱟᱠᱚᱣᱟ ᱚᱱᱟ ᱵᱟᱨᱮᱛᱮ, ᱵᱷᱤᱛ ᱯᱤᱸᱰᱟᱹ ᱨᱮ ᱚᱞᱚᱜ ᱞᱟᱹᱜᱤᱫ ᱛᱮ? ᱪᱚᱞᱚ ᱵᱚᱱ ᱪᱮᱫᱚᱜᱼᱟ, ᱚᱞ ᱪᱤᱠᱤ ᱵᱚᱱ ᱪᱮᱫ ᱠᱟᱛᱮᱫ ᱵᱷᱤᱛ ᱯᱤᱸᱰᱟᱹ ᱨᱮᱵᱚᱱ ᱫᱮᱠᱷᱟᱣ ᱠᱷᱟᱱ ᱫᱤᱥᱚᱢ ᱦᱚᱲ ᱠᱚ ᱦᱤᱡᱩᱜ ᱠᱷᱟᱱ ᱠᱚ ᱢᱮᱱᱟ, "ᱵᱟᱝᱟ, ᱱᱚᱣᱟ ᱟᱛᱳ ᱨᱮ ᱠᱤᱪᱷᱩ ᱜᱟᱱ ᱦᱚᱲ ᱠᱚ ᱵᱟᱰᱟᱭ ᱟᱠᱟᱫ ᱜᱮᱭᱟ᱾" ᱟᱨ ᱱᱚᱝᱠᱟᱛᱮ ᱚᱞ ᱪᱤᱠᱤ ᱟᱨᱦᱚᱸ ᱦᱟᱨᱟ ᱵᱩᱨᱩᱜ ᱨᱮᱭᱟᱜ ᱫᱟᱣ ᱮ ᱧᱟᱢᱟ, ᱢᱟᱲᱟᱝ ᱥᱮᱫ ᱞᱟᱦᱟ ᱤᱫᱤᱜᱼᱟ᱾ ᱛᱚ ᱜᱚᱢᱠᱮ, ᱢᱟᱥᱮ ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧᱟᱜ ᱩᱯᱨᱩᱢ ᱫᱚ ᱟᱹᱛᱩ ᱥᱚᱥᱚᱰᱤ, ᱧᱩᱛᱩᱢ ᱫᱚ ᱛᱟᱹᱞᱤᱧ ᱯᱨᱚᱥᱱᱚ ᱴᱩᱰᱩ᱾ ᱟᱪᱪᱷᱟ ᱜᱚᱢᱠᱮ, ᱛᱮᱦᱮᱧ ᱱᱚᱰᱮ ᱟᱯᱮ ᱥᱚᱥᱚᱰᱤ ᱟᱹᱛᱩ ᱨᱮ ᱡᱟᱦᱟᱸ ᱱᱚᱰᱮ ᱫᱟᱨᱮ ᱵᱩᱴᱟᱹ ᱨᱮ ᱧᱮᱞᱚᱜ ᱠᱟᱱᱟ, ᱟᱹᱰᱤ ᱟᱭᱢᱟ ᱥᱟᱸᱜᱮ ᱦᱚᱲ ᱠᱚ ᱡᱟᱣᱨᱟ ᱟᱠᱟᱱᱟ᱾ ᱟᱫᱚ ᱢᱟᱥᱮ, ᱱᱚᱣᱟ ᱛᱮᱦᱮᱧ ᱫᱚ ᱪᱮᱫ ᱞᱟᱹᱜᱤᱫ ᱯᱮ ᱡᱟᱣᱨᱟ ᱞᱮᱱᱟ ᱩᱱᱟᱹᱜ ᱥᱟᱸᱜᱮ ᱦᱚᱲ ᱫᱚ? ᱛᱮᱦᱮᱧ ᱫᱚ ᱱᱚᱝᱠᱟ ᱱᱚᱣᱟ ᱡᱚᱥ, ᱡᱟᱦᱟᱸ ᱤᱭᱟᱹ ᱠᱟᱱᱟ, ᱢᱤᱥᱚᱱ 2025 ᱡᱚᱥ ᱚᱞ ᱪᱤᱠᱤ, ᱚᱱᱟ ᱵᱟᱵᱚᱫ ᱛᱮᱜᱮ ᱱᱟᱦᱟᱜ ᱚᱸᱰᱮ ᱫᱚ ᱫᱩᱯᱲᱩᱵ ᱡᱟᱣᱨᱟ ᱦᱩᱭ ᱠᱟᱱᱟ᱾ ᱟᱫᱚ ᱱᱚᱣᱟ ᱡᱚᱥ ᱚᱞ ᱪᱤᱠᱤ ᱫᱚ ᱪᱮᱫ ᱞᱮᱠᱟ ᱯᱮ ᱜᱟᱞᱚᱪ ᱠᱮᱜᱼᱟ? ᱡᱚᱥ ᱚᱞ ᱪᱤᱠᱤ ᱨᱮ ᱱᱚᱣᱟ ᱜᱟᱞᱚᱪ ᱦᱩᱭᱮᱱᱟ ᱡᱮ ᱵᱟᱝᱟ, ᱟᱵᱚᱣᱟᱜ ᱱᱟᱦᱟᱜ ᱚᱞ ᱪᱤᱠᱤ, ᱟᱵᱚᱣᱟᱜ ᱯᱟᱹᱨᱥᱤ ᱡᱟᱦᱟᱸ ᱞᱮᱠᱟ ᱛᱮᱵᱚᱱ ᱦᱟᱨᱟ ᱵᱩᱨᱩᱭᱟ ᱟᱨ ᱵᱚᱱ ᱡᱚ ᱜᱮᱞᱮ ᱵᱤᱞᱤ ᱦᱚᱪᱚᱭᱟ᱾ ᱟᱪᱪᱷᱟ ᱜᱚᱢᱠᱮ, ᱱᱚᱣᱟ ᱡᱚᱥ ᱚᱞ ᱪᱤᱠᱤ ᱢᱟ ᱱᱚᱜᱼᱚᱭ ᱵᱟᱲᱟᱭᱚᱜ ᱠᱟᱱᱟ ᱫᱤᱥᱚᱢ ᱨᱮ 225 ᱦᱟᱹᱨᱤᱡ ᱛᱮᱠᱷᱟᱱ 100 ᱥᱮᱨᱢᱟ ᱱᱚᱣᱟ ᱚᱞ ᱪᱤᱠᱤ ᱨᱮᱭᱟᱜ ᱡᱚᱱᱚᱢ ᱢᱟᱦᱟ ᱦᱩᱭᱩᱜ ᱞᱟᱹᱜᱤᱫᱚᱜ᱾ ᱟᱫᱚ ᱢᱟᱥᱮ, ᱱᱚᱣᱟ ᱤᱫᱤ ᱠᱟᱛᱮᱫ ᱟᱯᱮ ᱚᱞ ᱪᱤᱠᱤ ᱨᱮᱭᱟᱜ ᱱᱚᱣᱟ ᱟᱯᱮ ᱟᱹᱛᱩ ᱨᱮ ᱛᱤᱱᱟᱹᱜ ᱯᱮ ᱞᱟᱦᱟ ᱟᱠᱟᱜᱼᱟ? ᱞᱟᱦᱟ ᱢᱟ ᱚᱱᱠᱟ ᱢᱟ ᱢᱟᱲᱟᱝ ᱥᱮᱫ ᱛᱮᱢᱟ ᱵᱟᱝ ᱞᱟᱦᱟ ᱟᱠᱟᱱᱟ᱾ ᱟᱫᱚ ᱱᱤᱛᱚᱜ ᱟᱞᱮ ᱞᱮ ᱠᱩᱨᱩᱢᱩᱴᱩᱭᱮᱫᱼᱟ, ᱪᱮᱥᱴᱟᱭᱮᱫᱼᱟ ᱞᱮ ᱡᱮ ᱱᱤᱛᱚᱜ ᱞᱟᱦᱟᱭᱟᱞᱮ᱾ ᱟᱨ ᱡᱟᱦᱟᱸ 2025 ᱛᱮ ᱟᱞᱮ ᱱᱚᱣᱟ ᱡᱚᱥ ᱢᱤᱥᱚᱱ ᱡᱟᱦᱟᱸ ᱚᱞ ᱪᱤᱠᱤ ᱢᱮᱱᱟᱜᱼᱟ, ᱱᱚᱣᱟ ᱫᱚᱞᱮ ᱯᱩᱨᱟᱹᱣᱟ᱾ ᱟᱪᱪᱷᱟ ᱜᱚᱢᱠᱮ, ᱟᱯᱮ ᱢᱟ ᱡᱚᱥ ᱚᱞ ᱪᱤᱠᱤ ᱞᱟᱹᱜᱤᱫ ᱯᱩᱨᱟᱹᱣ ᱞᱟᱹᱜᱤᱫ ᱯᱮ ᱠᱩᱨᱩᱢᱩᱴᱩ ᱟᱠᱟᱫᱼᱟ᱾ ᱟᱨ ᱱᱤᱛᱚᱜ ᱱᱚᱣᱟ ᱟᱵᱚ ᱥᱤᱧᱚᱛ ᱫᱤᱥᱚᱢ ᱨᱮ ᱟᱭᱢᱟ ᱯᱚᱱᱚᱛ ᱨᱮ ᱪᱮ ᱟᱭᱢᱟ ᱴᱚᱴᱷᱟ ᱡᱟᱭᱜᱟ ᱠᱚᱨᱮ ᱦᱚᱸ ᱟᱹᱰᱤ ᱜᱟᱱ ᱦᱚᱲ ᱢᱟ ᱚᱞ ᱪᱤᱠᱤ ᱠᱚ ᱵᱤᱨᱳᱫᱷᱮᱜᱼᱟ, ᱵᱟᱝ ᱠᱚ ᱠᱩᱥᱤᱭᱟᱜ ᱠᱟᱱᱟ, ᱩᱱᱠᱩ ᱢᱟ ᱫᱮᱵᱽᱱᱟᱜᱚᱨᱤ ᱠᱚ ᱥᱟᱯᱳᱨᱴᱮᱜᱼᱟ᱾ ᱟᱫᱚ ᱢᱟᱥᱮ, ᱱᱚᱣᱟ ᱞᱟᱹᱜᱤᱫ ᱛᱮ ᱟᱹᱵᱤᱱ ᱪᱮᱫ ᱵᱤᱱ ᱞᱟᱹᱭᱟ? ᱱᱚᱣᱟ ᱫᱚ ᱧᱮᱞ ᱵᱤᱱ, ᱱᱚᱣᱟ ᱫᱚ ᱱᱚᱝᱠᱟᱜ ᱠᱟᱱᱟ, ᱩᱱᱠᱩ ᱫᱚ ᱡᱟᱦᱟᱸᱭ ᱠᱚᱠᱚ ᱵᱤᱨᱳᱫᱷᱮᱜᱼᱟ, ᱩᱱᱠᱩ ᱫᱚ ᱵᱮᱥ ᱴᱷᱤᱠ ᱱᱚᱣᱟ ᱚᱞ ᱪᱤᱠᱤ ᱨᱮᱭᱟᱜ ᱤᱭᱟᱹ ᱜᱮ ᱵᱟᱹᱱᱩᱜ ᱟᱱᱟᱝ, ᱩᱱᱠᱩ ᱫᱚ ᱵᱟᱠᱚ ᱵᱟᱲᱟᱭ ᱟᱠᱟᱫᱼᱟ, ᱟᱨ ᱵᱟᱠᱷᱟᱱ ᱱᱚᱣᱟ ᱫᱚ ᱵᱟᱠᱚ ᱵᱤᱨᱳᱫᱷᱟ ᱱᱟᱝ᱾ ᱟᱹᱞᱤᱧᱟᱜ ᱩᱭᱦᱟᱹᱨ ᱫᱚ ᱚᱱᱠᱟ ᱦᱤᱡᱩᱜ ᱠᱟᱱᱟ᱾ ᱪᱤᱠᱟᱹᱛᱮ ᱟᱵᱚᱣᱟᱜ ᱱᱚᱣᱟ ᱚᱞ ᱪᱤᱠᱤ ᱛᱮ ᱡᱟᱦᱟᱸ ᱜᱮ ᱟᱵᱚᱣᱟᱜ ᱡᱟᱦᱟᱸ ᱟᱲᱟᱝ ᱥᱮ ᱨᱚᱲ, ᱡᱟᱦᱟᱱᱟᱜ ᱡᱤᱱᱤᱥ, ᱱᱚᱣᱟ ᱛᱮᱜᱮ ᱟᱵᱚᱣᱟᱜ ᱡᱚᱛᱚ ᱵᱩᱴᱟᱹᱵᱩᱴᱤ ᱴᱷᱟᱹᱣᱠᱟᱹᱜ ᱠᱟᱱᱟ᱾ ᱫᱮᱵᱽᱱᱟᱜᱚᱨᱤ ᱛᱮᱫᱚ ᱵᱟᱭ ᱴᱷᱟᱹᱣᱠᱟᱹᱜᱼᱟ᱾ ᱟᱫᱚ ᱩᱱᱠᱩ ᱫᱮᱵᱽᱱᱟᱜᱚᱨᱤ ᱥᱟᱯᱳᱨᱴ ᱵᱟᱞᱟ ᱢᱟ ᱱᱚᱣᱟ ᱠᱚ ᱢᱮᱱᱮᱫᱼᱟ ᱡᱮ ᱚᱞ ᱪᱤᱠᱤ ᱛᱮᱫᱚ ᱟᱵᱚᱣᱟᱜ ᱥᱟᱱᱛᱟᱲ ᱨᱚᱲ ᱠᱚᱫᱚ ᱵᱟᱭ ᱯᱩᱥᱴᱟᱹᱜ ᱠᱟᱱᱟ, ᱜᱟᱲᱢᱟᱫᱚᱜ ᱠᱟᱱᱟ ᱥᱮ ᱵᱮᱲᱣᱟᱫᱚᱜ ᱠᱟᱱᱟ, ᱟᱨ ᱫᱮᱵᱽᱱᱟᱜᱚᱨᱤ ᱛᱮᱜᱮ ᱯᱩᱥᱴᱟᱹᱜᱼᱟ, ᱩᱱᱠᱩ ᱢᱟᱠᱚ ᱞᱟᱹᱭᱮᱫᱼᱟ᱾ ᱟᱫᱚ ᱟᱹᱵᱤᱱ ᱵᱤᱱ ᱞᱟᱹᱭᱮᱫᱼᱟ, ᱢᱟᱥᱮ ᱱᱚᱣᱟ ᱤᱫᱤ ᱠᱟᱛᱮ ᱪᱮᱫ ᱵᱤᱱ ᱞᱟᱹᱭᱟ? ᱱᱚᱣᱟ ᱫᱚ ᱚᱱᱮ ᱞᱤᱧ ᱞᱟᱹᱭᱟᱢ ᱠᱟᱱᱟ, ᱩᱱᱠᱩ ᱡᱟᱦᱟᱸ ᱚᱸᱰᱮ ᱠᱚ ᱢᱮᱱᱮᱫᱼᱟ, ᱤᱭᱟᱹᱨᱮ, ᱰᱩᱢᱠᱟ ᱪᱮ ᱤᱭᱟᱹ ᱠᱚ ᱵᱤᱨᱳᱫᱷᱮᱜᱼᱟ ᱡᱟᱦᱟᱸ᱾ ᱟᱫᱚ ᱩᱱᱠᱩᱣᱟᱜ ᱫᱚ ᱚᱱᱮ ᱞᱤᱧ ᱞᱟᱹᱭᱟᱢ ᱠᱟᱱᱟ, ᱩᱱᱠᱩ ᱫᱚ ᱮᱦᱚᱵ ᱠᱷᱚᱱ ᱚᱱᱮ ᱟᱠᱚ ᱫᱚᱠᱚ ᱯᱟᱲᱦᱟᱣ ᱟᱠᱟᱫ ᱫᱮᱣᱱᱟᱜᱽᱨᱤ ᱛᱮ, ᱤᱝᱞᱤᱥ ᱛᱮ, ᱚᱱᱟ ᱤᱫᱤ ᱠᱟᱛᱮ ᱩᱱᱠᱩ ᱫᱚ ᱱᱚᱣᱟ ᱡᱤᱱᱤᱥ ᱫᱚ ᱟᱠᱚ ᱫᱚ ᱵᱟᱠᱚ ᱠᱩᱥᱤᱭᱟᱜ ᱠᱟᱱᱟ ᱡᱮ ᱱᱚᱣᱟ ᱚᱞᱪᱤᱠᱤ ᱫᱚ ᱵᱮᱠᱟᱨ ᱜᱮᱭᱟ ᱢᱮᱱᱛᱮ ᱠᱚ ᱢᱮᱱᱮᱫᱼᱟ᱾ ᱞᱮᱠᱤᱱ ᱚᱞᱪᱤᱠᱤ ᱡᱟᱦᱟᱸ ᱟᱵᱚᱣᱟᱜ ᱤᱭᱟᱹ ᱠᱟᱱᱟ ᱪᱮ, ᱱᱚᱣᱟ ᱠᱷᱚᱱ ᱫᱚ ᱮᱴᱟᱜ ᱪᱤᱠᱤ ᱫᱚ ᱚᱠᱟ ᱦᱚᱸ ᱵᱟᱭ ᱵᱟᱹᱱᱩᱜ ᱟᱱᱟ᱾ ᱟᱫᱚ ᱜᱚᱢᱠᱮ, ᱮᱱᱠᱷᱟᱱ ᱱᱚᱰᱮ ᱱᱤᱛᱚᱜ ᱟᱵᱚ ᱥᱟᱱᱛᱟᱲ ᱛᱟᱞᱟ ᱨᱮᱜᱮ, ᱩᱱᱠᱩ ᱦᱚᱸ ᱟᱵᱚ ᱥᱟᱱᱛᱟᱲ ᱠᱟᱱ ᱜᱮᱭᱟ ᱠᱚ, ᱟᱨ ᱟᱵᱚ ᱥᱟᱱᱛᱟᱲ ᱛᱟᱞᱟ ᱨᱮᱜᱮ ᱚᱞᱪᱤᱠᱤ ᱟᱨ ᱞᱤᱯᱤ ᱡᱟᱦᱟᱸ ᱠᱟᱱᱟ, ᱫᱮᱣᱱᱟᱜᱽᱨᱤ ᱞᱤᱯᱤ, ᱚᱞᱪᱤᱠᱤ ᱞᱤᱯᱤ, ᱱᱚᱣᱟ ᱵᱟᱱᱟᱨ ᱛᱟᱞᱟ ᱨᱮ ᱨᱟᱯᱟᱪᱟᱜ ᱦᱩᱭᱩᱜ ᱠᱟᱱᱟ, ᱥᱟᱱᱛᱟᱲ ᱥᱟᱱᱛᱟᱲ ᱛᱟᱞᱟ ᱨᱮᱜᱮ᱾ ᱟᱫᱚ ᱱᱚᱣᱟ ᱤᱫᱤ ᱪᱮᱫ ᱵᱤᱱ ᱞᱟᱹᱭᱟ ᱟᱹᱵᱤᱱ? ᱟᱹᱞᱤᱧ ᱫᱚ ᱱᱚᱣᱟ ᱞᱤᱧ ᱢᱮᱱᱟ, ᱱᱚᱰᱮ ᱡᱟᱦᱟᱸ ᱨᱟᱯᱟᱪᱟᱜ ᱦᱩᱭᱩᱜ ᱠᱟᱱᱟ ᱪᱮ, ᱟᱫᱚ ᱱᱚᱣᱟ ᱨᱟᱯᱟᱪᱟᱜ ᱫᱚ ᱛᱤᱱᱟᱹᱜ ᱵᱟᱝ, ᱟᱵᱚ ᱜᱚᱴᱟ ᱜᱮ ᱧᱮᱞ ᱵᱤᱱ, ᱱᱚᱰᱮ ᱡᱷᱟᱲᱠᱷᱚᱸᱰ ᱦᱩᱭᱱᱟ, ᱵᱮᱝᱜᱚᱞ ᱦᱩᱭᱱᱟ, ᱩᱲᱤᱥᱥᱟ ᱦᱩᱭᱱᱟ, ᱪᱮ ᱟᱵᱚ ᱵᱟᱦᱨᱮ ᱠᱚᱨᱮ ᱱᱮᱯᱟᱞ ᱨᱮ ᱢᱮᱱᱟᱜ ᱠᱚᱣᱟ, ᱦᱮᱸ ᱪᱮ? ᱮᱱᱠᱷᱟᱱ ᱱᱚᱰᱮ ᱡᱩᱫᱤ ᱡᱚᱛᱚ ᱦᱚᱲ ᱟᱵᱚ ᱡᱩᱫᱤ ᱢᱤᱫ ᱤᱭᱟᱹ ᱨᱮᱵᱚᱱ ᱛᱟᱦᱮᱱᱟ, ᱮᱱᱠᱷᱟᱱ ᱪᱮᱠᱟ ᱩᱱᱠᱩᱣᱟᱜ ᱵᱤᱨᱳᱫᱷ ᱫᱚ, ᱚᱱᱟ ᱫᱚ ᱟᱠᱚᱣᱟᱜ ᱫᱚ ᱵᱟᱭ ᱥᱟᱠᱥᱮᱥᱚᱜᱼᱟ᱾ ᱮᱱᱠᱷᱟᱱ ᱱᱚᱰᱮ ᱫᱮᱣᱱᱟᱜᱽᱨᱤ ᱟᱨ ᱚᱞᱪᱤᱠᱤ ᱥᱚᱨᱮᱥ ᱫᱚ ᱟᱹᱵᱤᱱ ᱚᱠᱟ ᱵᱤᱱ ᱞᱟᱹᱭᱮᱜᱼᱟ? ᱟᱹᱞᱤᱧ ᱫᱚ ᱱᱚᱰᱮ ᱫᱚ ᱧᱮᱞ ᱵᱤᱱ, ᱱᱚᱰᱮ ᱥᱚᱨᱮᱥ ᱫᱚ ᱟᱵᱚᱣᱟᱜ ᱜᱮ ᱚᱞᱪᱤᱠᱤ ᱜᱮ ᱥᱚᱨᱮᱥ ᱫᱚ ᱠᱟᱱᱟ᱾ ᱟᱨ ᱚᱱᱠᱟ ᱢᱟ ᱱᱤᱛᱚᱜ ᱢᱟᱲᱟᱝ ᱥᱮᱫ ᱛᱮᱢᱟ ᱡᱟᱭᱦᱳᱠ ᱵᱚᱨᱚᱝ ᱫᱮᱣᱱᱟᱜᱽᱨᱤ ᱛᱮᱜᱮ ᱠᱚ ᱯᱟᱲᱦᱟᱣ ᱞᱮᱫ ᱛᱟᱦᱮᱸᱫ᱾ ᱟᱫᱚ ᱱᱤᱛᱚᱜ ᱫᱚ ᱟᱵᱚᱣᱟᱜ ᱫᱚ ᱱᱚᱣᱟ ᱫᱚ ᱡᱚᱠᱷᱚᱱ ᱟᱵᱚᱣᱟᱜ ᱡᱟᱱᱟᱢ ᱨᱚᱲ ᱟᱲᱟᱝ ᱚᱞ ᱢᱮᱱᱟᱜᱼᱟ, ᱮᱱᱠᱷᱟᱱ ᱟᱹᱞᱤᱧ ᱫᱚ ᱱᱚᱣᱟ ᱜᱮ ᱥᱚᱨᱮᱥ ᱞᱤᱧ ᱢᱚᱱᱮᱭᱟ᱾ ᱟᱪᱪᱷᱟ, ᱮᱱᱠᱷᱟᱱ ᱟᱯᱮ ᱱᱚᱣᱟ ᱥᱚᱥᱚᱨᱤ ᱟᱹᱛᱩ ᱨᱮ ᱱᱤᱛᱚᱜ ᱚᱞᱪᱤᱠᱤ ᱨᱮᱭᱟᱜ ᱯᱟᱲᱦᱟᱣ ᱯᱮ ᱮᱛᱚᱦᱚᱵᱟ? ᱦᱮᱸ, ᱮᱦᱚᱵᱟᱞᱮ, ᱮᱛᱚᱦᱚᱵᱟᱞᱮ᱾ ᱟᱨ ᱱᱚᱣᱟ 2025 ᱛᱮ ᱟᱯᱮ ᱱᱚᱣᱟ ᱟᱹᱛᱩ ᱨᱮ ᱥᱟᱱᱟᱢ ᱯᱮ ᱱᱚᱣᱟ ᱚᱲᱟᱜ ᱚᱲᱟᱜ ᱯᱮ ᱯᱩᱨᱟᱹᱜᱼᱟ ᱛᱚ ᱚᱞᱪᱤᱠᱤ ᱚᱞ ᱛᱮᱯᱮ ᱥᱮᱪᱮᱫᱚᱜᱼᱟ? ᱦᱳᱭ, ᱟᱹᱞᱤᱧᱟᱜ ᱩᱭᱦᱟᱹᱨ ᱢᱟ ᱚᱱᱠᱟ ᱜᱮ ᱱᱟᱦᱟᱜ, ᱟᱨ ᱞᱮ ᱯᱩᱨᱟᱹᱣ ᱜᱮᱭᱟ᱾ ᱟᱹᱰᱤ ᱟᱹᱰᱤ ᱥᱟᱨᱦᱟᱣ ᱜᱚᱢᱠᱮ᱾ ᱢᱤᱥᱚᱱ ᱚᱞᱪᱤᱠᱤ 2025 ᱪᱮᱫ ᱠᱚ ᱢᱮᱛᱟᱜ ᱠᱟᱱᱟ? ᱜᱩᱨᱩ ᱜᱚᱢᱠᱮ ᱨᱚᱜᱷᱩ ᱢᱩᱨᱢᱩ ᱚᱞᱪᱤᱠᱤ ᱡᱟᱱᱟᱢ ᱫᱟᱛᱟ᱾ ᱚᱞᱪᱤᱠᱤ ᱫᱚᱭ ᱥᱤᱨᱡᱚᱱ ᱞᱮᱜᱼᱟ 1925 ᱥᱟᱞ ᱨᱮ᱾ 225 ᱥᱟᱹᱦᱤᱛ ᱨᱮ 100 ᱥᱮᱨᱢᱟ ᱦᱩᱭᱩᱜ᱾ ᱮᱱᱦᱚᱸ ᱚᱞᱪᱤᱠᱤ ᱟᱵᱚ ᱫᱚᱭᱚ ᱵᱟᱵᱚ ᱪᱮᱪᱮᱫ ᱠᱟᱱ᱾ ᱮᱱᱦᱚᱸ ᱚᱞᱪᱤᱠᱤ ᱟᱵᱚ ᱫᱚᱭᱚ ᱵᱟᱵᱚ ᱪᱮᱪᱮᱫ ᱠᱟᱱ᱾